ᱯᱟᱨᱢᱟᱨ᱾ ᱪᱟᱞᱟᱣ ᱱᱟ, ᱧᱮᱞᱮ ᱢᱮ, ᱵᱟᱭ ᱨᱚᱠ ᱴᱚᱠ ᱠᱟᱱᱟ᱾ ᱛᱤᱱᱟᱹᱜ ᱥᱯᱤᱰ ᱮ ᱪᱟᱞᱟᱣ ᱱᱟ᱾ ᱵᱟᱵᱞᱟᱹᱭ ᱠᱚᱲᱟ, ᱚᱠᱟ ᱞᱟᱦᱟ ᱠᱚ ᱧᱟᱯᱟᱢ ᱠᱟᱱᱟ, ᱟᱯᱮ ᱛᱟᱭᱱᱚᱢ ᱯᱮ ᱛᱟᱦᱮᱱᱟ᱾ ᱢᱟ ᱧᱮᱞ ᱢᱮ, ᱞᱟᱴᱠᱟᱜ ᱠᱟᱱᱟ᱾ ᱧᱮᱞᱮ ᱢᱮ, ᱞᱟᱴᱠᱟᱣ ᱮᱱᱟ᱾ ᱟᱫᱚ ᱮᱱᱛᱮ ᱴᱟᱨᱦᱟᱣᱮᱭᱟ ᱥᱮ ᱵᱟᱝ, ᱚᱱᱟ ᱫᱚ ᱛᱟᱯᱟ ᱯᱟᱹᱥᱤᱨ ᱤᱫᱤᱭᱟ᱾ ᱞᱟᱹᱲᱦᱟᱹᱭ ᱠᱟᱱ ᱜᱮᱭᱟ᱾ ᱫᱮᱨᱮᱧ ᱵᱟᱝ ᱤᱭᱟᱹ ᱡᱩᱛᱩᱜ ᱠᱟᱱ ᱛᱟᱭᱟ ᱦᱟᱹᱱᱤᱴᱟᱜ᱾ ᱟᱹᱰᱤ ᱵᱟᱹᱲᱤᱡ ᱛᱟᱯᱟᱭ ᱫᱮᱭᱟ᱾ ᱠᱷᱟᱹᱞᱤ ᱫᱟᱨᱟᱢ ᱫᱮᱭᱟ᱾ ᱫᱟᱹᱲᱟᱭ, ᱫᱟᱹᱲᱟᱭ, ᱫᱟᱹᱲᱟᱭ᱾ ᱟᱨ ᱱᱩᱭ ᱜᱚᱡ ᱢᱮᱭᱟ, ᱦᱚᱲ ᱠᱟᱱᱟ ᱯᱮ᱾